ᱟᱨ ᱱᱤᱛ ᱡᱟᱦᱟᱸ ᱵᱚᱱ ᱧᱮᱞ ᱮᱫᱟ, ᱱᱤᱛᱚᱜ ᱫᱚ ᱦᱟᱸᱜ ᱨᱟᱪᱟ ᱛᱟᱞᱟ ᱨᱮᱵᱚᱱ ᱵᱚᱞᱚ ᱟᱠᱟᱱᱟ, ᱡᱟᱦᱟᱸ ᱫᱚ ᱢᱟᱰᱣᱟ ᱠᱟᱱ ᱛᱟᱵᱚᱱᱟ ᱱᱟᱦᱟᱜ᱾ ᱟᱨ ᱱᱤᱛᱚᱜ ᱫᱚ ᱱᱟᱦᱟᱜ ᱩᱱᱟᱹᱜ ᱥᱟᱡᱽ ᱥᱟᱯᱟᱵ ᱵᱟᱝ ᱦᱩᱭ ᱠᱟᱱᱟ, ᱟᱨ ᱱᱮ ᱜᱮ ᱱᱟᱦᱟᱜ ᱫᱟᱜ ᱵᱟᱯᱞᱟ ᱠᱟᱛᱮ ᱠᱚ ᱥᱚᱦᱚᱨ ᱥᱮᱴᱮᱨ ᱠᱟᱱ ᱛᱟᱵᱚᱱᱟ᱾ ᱟᱨ ᱠᱤᱪᱷᱩ ᱜᱟᱱ ᱯᱚᱨ ᱜᱮ ᱱᱚᱰᱮ ᱠᱷᱚᱱ ᱵᱟᱹᱨᱭᱟᱹᱛ ᱞᱟᱹᱜᱤᱫ ᱡᱟᱦᱟᱸ ᱫᱚ ᱠᱚᱲᱟᱣᱟᱜ ᱵᱟᱯᱞᱟ ᱠᱟᱱ ᱛᱟᱵᱚᱱᱟ, ᱟᱨ ᱱᱚᱰᱮ ᱠᱷᱚᱱ ᱢᱤᱫ ᱜᱷᱟᱹᱲᱤᱡ ᱵᱟᱫ ᱠᱷᱟᱱ ᱜᱮ ᱦᱟᱸᱜ ᱱᱚᱰᱮ ᱠᱷᱚᱱ ᱵᱤᱫᱟᱹᱭ ᱦᱩᱭᱩᱜ ᱛᱟᱵᱚᱱᱟ᱾ ᱟᱨ ᱡᱟᱦᱟᱸ ᱢᱟᱰᱣᱟ ᱵᱚᱱ ᱧᱮᱞ ᱮᱫᱟ, ᱠᱮᱢᱮᱨᱟ ᱢᱟᱥᱴᱟᱨ ᱛᱷᱚᱲᱟ ᱠᱮᱢᱮᱨᱟ ᱧᱮᱞ ᱛᱟᱵᱚᱱ ᱢᱮ, ᱢᱟᱰᱣᱟ ᱠᱚ ᱱᱟᱦᱟᱜ ᱟᱵᱚᱣᱟᱜ ᱡᱟᱦᱟᱸ ᱥᱟᱱᱛᱟᱞ ᱦᱚᱯᱚᱱ ᱵᱚᱱ ᱵᱟᱯᱞᱟᱜᱼᱟ, ᱢᱮᱱᱠᱷᱟᱱ ᱫᱚ ᱱᱚᱜᱼᱚ ᱱᱚᱝᱠᱟ ᱡᱟᱦᱟᱸ ᱫᱚ ᱢᱟᱰᱣᱟ ᱢᱮᱱᱟᱜᱼᱟ, ᱢᱤᱫᱴᱮᱡ ᱪᱟᱢᱰᱟ ᱢᱮᱱᱟᱜᱼᱟ, ᱟᱨ ᱚᱸᱰᱮ ᱵᱟᱨᱭᱟ ᱠᱟᱨᱢᱟ ᱴᱷᱤᱞᱤ ᱠᱚ ᱢᱮᱛᱟᱜᱚᱜ ᱠᱟᱱᱟ᱾ ᱟᱨ ᱱᱚᱜᱼᱚ ᱱᱚᱝᱠᱟ ᱛᱟᱵᱚᱱ ᱟᱵᱚ ᱥᱟᱱᱛᱟᱞ ᱦᱚᱯᱚᱱᱟᱜ ᱵᱟᱯᱞᱟ ᱡᱟᱦᱟᱸ ᱵᱚᱱ ᱧᱮᱞ ᱠᱮᱜᱼᱟ ᱡᱟᱨᱢᱩᱱᱰᱤ ᱯᱨᱚᱠᱷᱚᱸᱰ ᱨᱮᱭᱟᱜ, ᱱᱚᱣᱟ ᱫᱚ ᱱᱟᱦᱟᱜ ᱯᱟᱹᱲᱦᱤᱰᱤ ᱟᱛᱳ ᱨᱮ ᱢᱮᱱᱟᱜ ᱵᱚᱱᱟ᱾ ᱟᱨ ᱮᱸᱰᱮᱠᱷᱟᱱ ᱠᱩᱞᱦᱤ ᱥᱮᱫ ᱫᱮᱞᱟ ᱵᱚᱱ ᱧᱮᱞ ᱠᱚᱣᱟ ᱟᱨᱦᱚᱸ᱾ ᱟᱨ ᱱᱤᱛ ᱵᱚᱱ ᱧᱮᱞ ᱮᱫᱟ ᱱᱚᱰᱮ ᱵᱟᱹᱨᱭᱟᱹᱛ ᱠᱚᱲᱟ ᱠᱚ ᱢᱮᱱᱟᱜ ᱠᱚᱣᱟ ᱟᱨ ᱪᱟᱞᱟᱜ ᱞᱟᱹᱜᱤᱫ ᱱᱚᱰᱮ ᱥᱟᱯᱲᱟᱣ ᱦᱩᱭᱩᱜ ᱠᱟᱱᱟ᱾ ᱢᱟᱥᱮ ᱱᱟᱦᱟᱜ ᱞᱟᱹᱭ ᱵᱮᱱ ᱵᱚᱱ, ᱱᱚᱣᱟ ᱟᱛᱳ ᱫᱚ ᱚᱠᱟ ᱯᱨᱚᱠᱷᱚᱸᱰ ᱨᱮ ᱯᱟᱲᱟᱜ ᱠᱟᱱᱟ? ᱡᱟᱨᱢᱩᱱᱰᱤ ᱯᱨᱚᱠᱷᱚᱸᱰ ᱨᱮ᱾ ᱚ, ᱡᱟᱨᱢᱩᱱᱰᱤ ᱯᱨᱚᱠᱷᱚᱸᱰ ᱨᱮᱭᱟᱜ ᱢᱤᱫ ᱟᱛᱳ ᱨᱮᱵᱚᱱ ᱥᱚᱦᱚᱨ ᱥᱮᱴᱮᱨ ᱠᱟᱱᱟ, ᱡᱟᱦᱟᱸ ᱫᱚ ᱯᱟᱹᱲᱦᱤᱰᱤ ᱠᱚ ᱢᱮᱛᱟᱜ ᱠᱟᱱᱟ᱾ ᱦᱮᱸ, ᱯᱟᱹᱲᱦᱤᱰᱤ ᱠᱚ ᱢᱮᱛᱟᱜ ᱠᱟᱱᱟ, ᱞᱚᱫᱽᱨᱟ ᱯᱟᱹᱲᱦᱤᱰᱤ᱾ ᱟᱪᱪᱷᱟ, ᱞᱚᱫᱽᱨᱟ ᱯᱟᱹᱲᱦᱤᱰᱤ ᱠᱚ ᱢᱮᱛᱟᱜ ᱠᱟᱱᱟ᱾ ᱟᱨ ᱛᱮᱦᱮᱧ ᱱᱚᱣᱟ ᱟᱛᱳ ᱠᱷᱚᱱ ᱜᱮ ᱵᱟᱹᱨᱭᱟᱹᱛ ᱵᱚᱱ ᱪᱟᱞᱟᱜᱼᱟ᱾ ᱟᱵᱚ ᱧᱮᱞ ᱮᱫᱟ ᱱᱟᱦᱟᱜ ᱛᱤᱱᱟᱹᱜ ᱡᱷᱟᱹᱞ ᱵᱚᱱ ᱪᱟᱞᱟᱜ ᱠᱟᱱᱟ᱾ ᱢᱟ ᱮᱸᱰᱮᱠᱷᱟᱱ ᱞᱟᱜᱮ ᱛᱟᱦᱮᱱ ᱯᱮ ᱵᱷᱤᱰᱤᱭᱳ ᱨᱮ, ᱟᱨᱦᱚᱸ ᱧᱮᱞ ᱦᱚᱪᱚ ᱯᱮᱭᱟ ᱠᱩᱞᱦᱤ ᱥᱮᱫ᱾ ᱟᱨ ᱡᱟᱦᱟᱸ ᱫᱚ ᱫᱤᱲᱤᱢ ᱫᱤᱲᱤᱢ ᱵᱚᱱ ᱟᱸᱡᱚᱢ ᱮᱫᱟ ᱟᱵᱚᱣᱟᱜ ᱰᱤᱡᱮ, ᱟᱨ ᱡᱟᱦᱟᱸ ᱵᱚᱱ ᱢᱮᱱ ᱠᱮᱭᱟ ᱟᱵᱚᱨᱮ ᱜᱮᱭᱟ, ᱮᱱᱛᱮ ᱨᱮᱦᱚᱸ ᱱᱚᱣᱟ ᱟᱛᱳ ᱨᱮ ᱰᱤᱡᱮ ᱵᱟᱡᱟᱜ ᱠᱟᱱᱟ᱾ ᱮᱸᱰᱮᱠᱷᱟᱱ ᱵᱚᱱ ᱠᱩᱞᱤ ᱡᱚᱝᱟ ᱥᱟᱱᱟᱢ ᱦᱚᱲ ᱥᱟᱶᱛᱮ, ᱵᱷᱤᱰᱤᱭᱳ ᱨᱮ ᱞᱟᱜᱮ ᱛᱟᱦᱮᱱ ᱛᱟᱵᱚᱱ ᱯᱮ᱾ ᱡᱟᱨᱢᱩᱱᱰᱤ ᱯᱨᱚᱠᱷᱚᱸᱰ ᱨᱮ ᱢᱤᱫ ᱯᱟᱹᱲᱦᱤᱰᱤ ᱟᱛᱳ ᱨᱮ ᱢᱮᱱᱟᱜ ᱵᱚᱱᱟ, ᱟᱨ ᱱᱚᱰᱮ ᱟᱹᱰᱤ ᱜᱮ ᱥᱟᱡᱽ ᱥᱟᱢᱟᱨ ᱦᱩᱭ ᱠᱟᱱᱟ᱾ ᱱᱟᱥᱮ ᱤᱱᱴᱟᱨᱵᱷᱤᱭᱩ ᱦᱟᱛᱟᱣ ᱦᱩᱭᱩᱜᱼᱟ᱾ ᱟᱹᱰᱤ ᱢᱚᱡᱽ ᱠᱚ ᱥᱟᱡᱟᱣ ᱟᱠᱟᱫ ᱛᱟᱵᱚᱱᱟ ᱪᱚᱴ ᱛᱮᱦᱚᱸ, ᱠᱮᱢᱮᱨᱟ ᱢᱟᱥᱴᱟᱨ ᱛᱷᱚᱲᱟ ᱪᱚᱴ ᱛᱮ ᱩᱫᱩᱜ ᱢᱮ᱾ ᱟᱨ ᱱᱚᱰᱮ ᱡᱟᱦᱟᱸ ᱵᱚᱱ ᱧᱮᱞ ᱮᱫᱟ ᱰᱤᱡᱮ ᱢᱮᱱᱟᱜᱼᱟ ᱥᱟᱢᱟᱝ ᱨᱮ, ᱟᱨ ᱟᱵᱚᱨᱮᱱ ᱡᱟᱦᱟᱸ ᱫᱚ ᱥᱟᱱᱛᱟᱞ ᱠᱩᱲᱤ ᱠᱚ ᱡᱟᱦᱟᱸ ᱱᱚᱰᱮ ᱟᱹᱰᱤ ᱢᱚᱡᱽ ᱯᱟᱹᱧᱪᱤ ᱵᱟᱸᱫᱮᱣᱟᱱ ᱛᱮᱠᱚ ᱦᱮᱡ ᱠᱟᱱ ᱛᱟᱵᱚᱱᱟ, ᱟᱨ ᱱᱚᱣᱟ ᱰᱤᱡᱮ ᱥᱮᱨᱮᱧ ᱵᱟᱡᱟᱣ ᱠᱟᱛᱮ ᱠᱚ ᱮᱱᱮᱡ ᱠᱟᱱ ᱛᱟᱵᱚᱱᱟ᱾ ᱮᱸᱰᱮᱠᱷᱟᱱ ᱫᱮᱞᱟ ᱵᱚᱱ ᱜᱟᱞᱢᱟᱨᱟᱜᱼᱟ᱾ ᱱᱚᱣᱟ ᱫᱚ ᱱᱟᱦᱟᱜ ᱱᱚᱰᱮ ᱠᱷᱚᱱ ᱛᱮᱦᱮᱧ ᱵᱟᱹᱨᱭᱟᱹᱛ ᱵᱚᱱ ᱪᱟᱞᱟᱜ ᱞᱟᱹᱜᱤᱫ, ᱚᱠᱟ ᱫᱚᱵᱚᱱ ᱢᱮᱱ ᱠᱮᱭᱟ ᱡᱟᱨᱢᱩᱱᱰᱤ ᱯᱨᱚᱠᱷᱚᱸᱰ ᱨᱮᱭᱟᱜ ᱱᱚᱣᱟ ᱫᱚ ᱱᱟᱦᱟᱜ ᱯᱟᱹᱲᱦᱤᱰᱤ ᱟᱛᱳ ᱠᱟᱱ ᱛᱟᱵᱚᱱᱟ᱾ ᱟᱨ ᱱᱚᱰᱮ ᱠᱷᱚᱱ ᱠᱤᱪᱷᱩ ᱠᱷᱚᱱ ᱯᱚᱨ ᱜᱮ ᱱᱟᱦᱟᱜ ᱱᱚᱰᱮ ᱠᱷᱚᱱ ᱟᱵᱚᱨᱮᱱ ᱠᱚᱲᱟ ᱜᱤᱫᱽᱨᱟᱹ, ᱢᱮᱱᱫᱚ ᱱᱟᱦᱟᱜ ᱠᱚᱲᱟ ᱵᱟᱯᱞᱟ ᱠᱟᱱᱟ, ᱟᱨ ᱚᱸᱰᱮ ᱜᱮᱵᱚᱱ ᱥᱚᱦᱚᱨ ᱥᱮᱴᱮᱨ ᱠᱟᱱᱟ᱾ ᱮᱸᱰᱮᱠᱷᱟᱱ ᱫᱮᱞᱟ ᱟᱵᱚᱨᱮᱱ ᱱᱟᱪᱚᱱᱤᱭᱟᱹ ᱜᱤᱫᱽᱨᱟᱹ ᱠᱚ ᱢᱮᱱᱟᱜ ᱠᱚᱣᱟ, ᱩᱱᱠᱩ ᱥᱟᱞᱟᱜ ᱵᱚᱱ ᱜᱟᱞᱢᱟᱨᱟᱣᱟ᱾ ᱟᱨ ᱱᱚᱰᱮ ᱵᱚᱱ ᱧᱮᱞ ᱮᱫᱟ ᱱᱟᱦᱟᱜ ᱟᱹᱰᱤ ᱵᱷᱤᱲᱵᱷᱟᱲ ᱜᱮᱭᱟ᱾ ᱟᱨ ᱛᱷᱚᱲᱟ ᱵᱚᱱ ᱜᱟᱞᱢᱟᱨᱟᱣ ᱧᱚᱜᱟ᱾ ᱢᱟᱥᱮ ᱵᱤᱴᱤ ᱱᱟᱦᱟᱜ ᱞᱟᱹᱭ ᱯᱮ, ᱱᱚᱰᱮ ᱫᱚ ᱵᱟᱯᱞᱟ ᱥᱮ ᱪᱮᱫ? ᱟᱹᱰᱤ ᱟᱸᱴ ᱠᱚ ᱞᱟᱡᱟᱜ ᱠᱟᱱᱟ᱾ ᱢᱟᱥᱮ ᱵᱤᱴᱤ ᱟᱢ? ᱟᱨ ᱱᱚᱰᱮ ᱛᱮᱦᱮᱧ ᱠᱚ ᱮᱱᱮᱡ ᱠᱟᱱ ᱛᱟᱵᱚᱱᱟ, ᱡᱟᱦᱟᱸ ᱫᱚ ᱱᱟᱦᱟᱜ, ᱢᱟᱥᱮ ᱞᱟᱹᱭ ᱯᱮ ᱱᱟᱦᱟᱜ ᱱᱚᱰᱮ ᱫᱚ᱾ ᱱᱚᱰᱮ ᱱᱟᱦᱟᱜ ᱡᱟᱦᱟᱸ ᱯᱮ ᱮᱱᱮᱡ ᱠᱟᱱᱟ ᱱᱚᱣᱟ ᱰᱤᱡᱮ ᱣᱟᱱᱛᱮ, ᱱᱚᱣᱟ ᱱᱟᱦᱟᱜ ᱟᱵᱚ ᱥᱟᱱᱛᱟᱲ ᱵᱟᱯᱞᱟ ᱨᱮ ᱮᱱᱮᱡ ᱜᱟᱱᱚᱜ ᱜᱮᱭᱟ ᱥᱮ ᱵᱟᱝᱟ? ᱜᱟᱱᱚᱜ ᱜᱮᱭᱟ᱾ ᱟᱨ ᱪᱮᱫ ᱞᱮᱠᱟᱛᱮ ᱱᱟᱦᱟᱜ ᱜᱟᱱᱚᱜᱼᱟ? ᱟᱵᱚᱣᱟᱜ ᱦᱚᱲ ᱦᱚᱯᱚᱱᱟᱜ ᱢᱟ ᱦᱟᱸᱜ ᱛᱩᱢᱫᱟᱜ ᱛᱟᱵᱚᱱ, ᱴᱟᱢᱟᱠ ᱛᱟᱵᱚᱱ, ᱰᱷᱚᱞ ᱛᱟᱵᱚᱱ, ᱦᱮᱸ᱾ ᱟᱫᱚ ᱱᱟᱦᱟᱜ ᱱᱚᱣᱟ ᱰᱤᱡᱮ ᱥᱮᱨᱮᱧ ᱨᱮ ᱛᱮᱦᱮᱧ ᱵᱚᱱ ᱮᱱᱮᱡ ᱠᱟᱱᱟ, ᱢᱮᱱᱠᱷᱟᱱ ᱪᱮᱫ ᱞᱮᱠᱟ ᱱᱟᱦᱟᱜ ᱱᱚᱣᱟ ᱫᱚ? ᱨᱟᱹᱥᱠᱟᱹ ᱜᱮ ᱵᱩᱡᱷᱟᱹᱜᱼᱟ ᱡᱚᱛᱚ ᱠᱚᱜᱮ᱾ ᱟᱪᱪᱷᱟ, ᱟᱨ ᱡᱟᱦᱟᱸ ᱵᱚᱱ ᱧᱮᱞ ᱮᱫᱟ, ᱱᱚᱣᱟ ᱯᱟᱹᱲᱦᱤᱰᱤ ᱟᱛᱳ ᱨᱮ ᱢᱮᱱᱟᱜ ᱵᱚᱱᱟ, ᱵᱟᱝᱢᱟ ᱰᱤᱡᱮ ᱦᱚᱸ ᱪᱟᱞᱟᱜ ᱜᱮᱭᱟ, ᱟᱨ ᱰᱤᱡᱮ ᱥᱮᱨᱮᱧ ᱮᱱᱮᱡ ᱛᱮᱫᱚ ᱨᱟᱹᱥᱠᱟᱹ ᱵᱩᱡᱷᱟᱹᱜᱼᱟ, ᱢᱮᱱᱠᱷᱟᱱ ᱛᱩᱢᱫᱟᱜ ᱴᱟᱢᱟᱠ ᱛᱮ ᱨᱟᱹᱥᱠᱟᱹ ᱵᱟᱭ ᱵᱩᱡᱷᱟᱹᱜᱼᱟ? ᱛᱩᱢᱫᱟᱜ ᱴᱟᱢᱟᱠ ᱨᱮᱦᱚᱸ ᱨᱟᱹᱥᱠᱟᱹ ᱢᱮᱱᱟᱜ ᱜᱮᱭᱟ, ᱚᱱᱟ ᱫᱚ ᱵᱩᱲᱦᱤ ᱦᱟᱲᱟᱢ ᱦᱚᱲ, ᱜᱚᱜᱚ ᱵᱟᱵᱟ ᱡᱚᱛᱚ ᱠᱚ᱾ ᱟᱪᱪᱷᱟ, ᱟᱨ ᱡᱟᱦᱟᱸ ᱵᱚᱱ ᱧᱮᱞ ᱮᱫᱟ, ᱱᱚᱰᱮᱱᱟᱜ ᱠᱟᱛᱷᱟ ᱡᱟᱦᱟᱸ ᱟᱸᱡᱚᱢᱚᱜ ᱠᱟᱱᱟ, ᱱᱚᱰᱮ ᱫᱚ ᱠᱩᱲᱤ ᱠᱚᱲᱟ ᱦᱚᱸ ᱰᱤᱡᱮ ᱨᱮᱫᱚ ᱠᱚ ᱮᱱᱮᱡᱼᱟ, ᱟᱨ ᱵᱩᱲᱦᱤ ᱦᱟᱲᱟᱢ ᱦᱚᱲ ᱛᱩᱢᱫᱟᱜ ᱴᱟᱢᱟᱠ ᱨᱮᱫᱚ ᱠᱚ ᱮᱱᱮᱡᱼᱟ᱾ ᱢᱮᱱᱠᱷᱟᱱ ᱱᱚᱰᱮᱱᱟᱜ ᱡᱟᱦᱟᱸ ᱵᱚᱱ ᱧᱮᱞ ᱮᱫᱟ ᱱᱟᱦᱟᱜ, ᱱᱚᱰᱮ ᱛᱮᱦᱮᱧ ᱱᱚᱜᱼᱚᱭ ᱰᱤᱡᱮ ᱞᱟᱜᱟᱣ ᱠᱟᱱᱟ ᱢᱤᱫ ᱜᱟᱹᱰᱤ, ᱟᱨ ᱱᱩᱠᱩ ᱱᱟᱪᱚᱱᱤᱭᱟᱹ ᱠᱚᱣᱟᱜ ᱢᱮᱱ ᱡᱚᱝ, ᱢᱟᱥᱮ ᱱᱟᱦᱟᱜ ᱟᱯᱮ ᱰᱤᱡᱮ ᱮᱱᱮᱡ ᱯᱮ ᱵᱮᱥ ᱜᱮᱭᱟ? ᱛᱩᱢᱫᱟᱜ ᱴᱟᱢᱟᱠ ᱛᱮ ᱮᱱᱮᱡ ᱨᱟᱹᱥᱠᱟᱹ ᱵᱟᱭ ᱵᱩᱡᱷᱟᱹᱜᱼᱟ? ᱨᱟᱹᱥᱠᱟᱹ ᱜᱮ ᱟᱹᱭᱠᱟᱹᱜᱼᱟ᱾ ᱟᱨ ᱛᱚᱵᱮ ᱰᱤᱡᱮ ᱛᱮᱫᱚ ᱪᱮᱫᱟᱜ? ᱰᱤᱡᱮ ᱫᱚ ᱟᱫᱚ ᱰᱤᱡᱮ ᱛᱮ ᱟᱹᱜᱩ ᱠᱟᱫᱟ ᱠᱚ, ᱰᱤᱡᱮ ᱞᱮ ᱮᱱᱮᱡ ᱠᱟᱱᱟ, ᱛᱩᱢᱫᱟᱜ ᱠᱚ ᱱᱚᱣᱟ ᱛᱩᱢᱫᱟᱜ ᱠᱚ ᱮᱱᱮᱡ ᱠᱟᱱᱟ᱾ ᱟᱪᱪᱷᱟ, ᱡᱟᱦᱟᱸ ᱢᱮᱱ ᱟᱠᱚ ᱱᱟᱦᱟᱜ ᱟᱵᱚ ᱥᱟᱱᱛᱟᱲ ᱵᱟᱯᱞᱟ ᱨᱮᱫᱚ ᱰᱤᱡᱮ ᱫᱚ ᱵᱟᱵᱚᱱ ᱵᱟᱡᱟᱣᱟ, ᱢᱮᱱᱠᱷᱟᱱ ᱪᱤᱠᱟᱛᱮ? ᱟᱨ ᱜᱚᱦᱚᱲᱟ ᱪᱤᱠᱟᱛᱮ ᱩᱰᱩᱠ ᱠᱟᱛᱮ ᱢᱟ ᱛᱩᱢᱫᱟᱜ ᱛᱮᱵᱚ ᱮᱱᱮᱡᱼᱟ᱾ ᱚ, ᱵᱟᱯᱮ ᱵᱟᱲᱟᱭᱟ, ᱦᱮᱸ ᱥᱮ? ᱟᱨ ᱡᱟᱦᱟᱸ ᱵᱚᱱ ᱧᱮᱞᱮᱫ ᱠᱟᱱ ᱜᱮᱭᱟ, ᱢᱮᱱᱠᱷᱟᱱ ᱟᱵᱚ ᱥᱟᱱᱛᱟᱲᱟᱜ ᱵᱟᱯᱞᱟ ᱨᱮᱫᱚ ᱰᱤᱡᱮ ᱫᱚ ᱵᱟᱡᱟᱣ ᱱᱟᱦᱟᱜ ᱡᱟᱦᱟᱸ ᱢᱟᱱᱟ ᱜᱮᱭᱟ, ᱮᱱᱛᱮ ᱨᱮᱦᱚᱸ ᱱᱚᱰᱮ ᱡᱟᱨᱢᱩᱱᱰᱤ ᱯᱨᱚᱠᱷᱚᱸᱰ ᱨᱮ ᱯᱟᱹᱲᱦᱤᱰᱤ ᱟᱛᱳ ᱨᱮ ᱢᱮᱱᱟᱜ ᱵᱚᱱᱟ, ᱟᱨ ᱱᱚᱰᱮ ᱰᱤᱡᱮ ᱮᱱᱮᱡ ᱠᱚ ᱟᱹᱜᱩ ᱟᱠᱟᱫ ᱛᱟᱵᱚᱱᱟ ᱢᱤᱫ ᱜᱟᱹᱰᱤ, ᱟᱨ ᱱᱚᱰᱮᱱ ᱠᱚ ᱠᱚᱲᱟ ᱠᱚ ᱥᱟᱶ ᱵᱚᱱ ᱜᱟᱞᱢᱟᱨᱟᱣᱟ᱾ ᱢᱟᱥᱮ ᱱᱟᱦᱟᱜ ᱵᱟᱹᱵᱩ, ᱟᱢ ᱠᱮᱢᱮᱨᱟ ᱫᱟ, ᱢᱟᱥᱮ ᱞᱟᱹᱭ ᱢᱮ, ᱰᱤᱡᱮ ᱫᱚ ᱵᱮᱥ ᱜᱮᱭᱟ? ᱟᱨ ᱱᱚᱰᱮ ᱚᱠᱚᱭ ᱦᱚᱸ ᱵᱟᱝ ᱠᱚ ᱞᱟᱹᱭ ᱞᱟᱹᱜᱤᱫᱚᱜ ᱠᱟᱱᱟ᱾ ᱪᱚᱞᱚ ᱴᱷᱤᱠ ᱜᱮᱭᱟ, ᱱᱚᱰᱮᱱᱟᱜ ᱠᱷᱚᱵᱚᱨ ᱵᱚᱱ ᱦᱟᱛᱟᱣ ᱠᱮᱫᱟ᱾ ᱟᱨ ᱥᱟᱱᱟᱢ ᱦᱚᱲ ᱠᱚ ᱢᱮᱱᱫᱟ ᱵᱟᱝ, ᱰᱤᱡᱮ ᱥᱟᱯᱳᱨᱴ ᱨᱮᱜᱮ ᱢᱮᱱᱟᱜ ᱠᱚᱣᱟ ᱱᱤᱛ ᱫᱷᱟᱹᱨᱤᱡ ᱛᱮ᱾ ᱟᱨ ᱟᱵᱚᱨᱮᱱ ᱞᱟᱦᱟ ᱟᱹᱭᱩᱨ ᱦᱚᱲ ᱱᱚᱰᱮ ᱠᱚ ᱢᱮᱱᱮᱫ ᱠᱟᱱᱟ ᱡᱮ ᱰᱤᱡᱮ ᱫᱚ ᱟᱵᱚ ᱦᱚᱲᱟᱜ ᱵᱟᱯᱞᱟ ᱨᱮ ᱵᱟᱭ ᱜᱟᱱᱚᱜᱼᱟ᱾ ᱮᱱᱛᱮ ᱨᱮᱦᱚᱸ ᱱᱚᱣᱟ ᱟᱛᱳ ᱨᱮ ᱡᱟᱦᱟᱸ ᱵᱚᱱ ᱧᱮᱞ ᱮᱫᱟ, ᱡᱟᱨᱢᱩᱱᱰᱤ ᱯᱨᱚᱠᱷᱚᱸᱰ ᱨᱮᱭᱟᱜ ᱱᱚᱣᱟ ᱯᱟᱹᱲᱦᱤᱰᱤ ᱟᱛᱳ ᱠᱟᱱᱟ, ᱢᱮᱱᱠᱷᱟᱱ ᱚᱠᱚᱭ ᱥᱟᱯᱳᱨᱴ ᱛᱮᱪᱚ ᱱᱚᱰᱮ ᱢᱤᱫ ᱜᱟᱹᱰᱤ ᱰᱤᱡᱮ ᱠᱚ ᱞᱟᱫᱮ ᱟᱠᱟᱫ ᱛᱟᱵᱚᱱᱟ ᱟᱨ ᱠᱩᱲᱤ ᱜᱤᱫᱽᱨᱟᱹ ᱠᱚ ᱮᱱᱮᱡ ᱠᱟᱱᱟ, ᱱᱤᱛ ᱫᱷᱟᱹᱨᱤᱡ ᱟᱠᱷᱲᱟ ᱨᱮ ᱢᱮᱱᱟᱜ ᱠᱚᱣᱟ᱾ ᱢᱮᱱᱠᱷᱟᱱ ᱱᱤᱱᱟᱹᱜ ᱠᱟᱛᱷᱟ ᱛᱟᱦᱮᱱᱟ, ᱢᱮᱱᱠᱷᱟᱱ ᱟᱵᱚ ᱦᱚᱲ ᱦᱚᱯᱚᱱᱟᱜ ᱵᱟᱯᱞᱟ ᱨᱮᱫᱚ ᱰᱤᱡᱮ ᱫᱚᱵᱚᱱ ᱵᱟᱹᱜᱤ ᱥᱟᱦᱟ ᱞᱮᱠᱷᱟᱱ ᱜᱮ ᱵᱮᱥ ᱦᱩᱭᱩᱜᱼᱟ᱾ ᱮᱱᱛᱮ ᱱᱚᱣᱟ ᱨᱮ ᱟᱹᱰᱤ ᱞᱮᱠᱟᱱᱟᱜ ᱦᱟᱹᱱᱤ ᱦᱚᱸ ᱦᱩᱭ ᱫᱟᱲᱮᱭᱟᱜ ᱠᱟᱱᱟ᱾ ᱟᱵᱚᱨᱮᱱ ᱵᱩᱲᱦᱤ ᱦᱟᱲᱟᱢ ᱦᱚᱲ ᱱᱚᱣᱟ ᱰᱤᱡᱮ ᱨᱮᱭᱟᱜ ᱟᱲᱟᱝ ᱟᱸᱡᱚᱢ ᱛᱮ ᱩᱱᱠᱩᱣᱟᱜ ᱫᱤᱢᱟᱜᱽ ᱦᱚᱸ ᱵᱟᱹᱲᱤᱡ ᱦᱩᱭ ᱫᱟᱲᱮᱭᱟᱜ ᱠᱟᱱᱟ᱾ ᱚᱱᱟ ᱞᱮᱠᱟᱛᱮ ᱫᱮᱞᱟ ᱱᱚᱰᱮ ᱵᱚᱱ ᱠᱩᱞᱤ ᱠᱮᱫ ᱠᱚᱣᱟ, ᱥᱟᱱᱟᱢ ᱨᱤᱯᱳᱨᱴ ᱵᱚᱱ ᱦᱟᱛᱟᱣ ᱠᱮᱫᱟ᱾ ᱮᱸᱰᱮᱠᱷᱟᱱ ᱫᱮᱞᱟ ᱟᱨᱦᱚᱸ ᱵᱷᱤᱰᱤᱭᱳ ᱨᱮ ᱞᱟᱜᱮ ᱛᱟᱦᱮᱱ ᱯᱮ, ᱡᱚᱛᱚ ᱦᱚᱲᱤᱧ ᱵᱟᱲᱟᱭ ᱦᱚᱪᱚ ᱵᱚᱱᱟ᱾ ᱢᱟᱥᱮ ᱱᱟᱦᱟᱜ ᱵᱟᱵᱟ, ᱟᱵᱮᱱ ᱱᱟᱦᱟᱜ ᱠᱟᱹᱴᱤᱡ, ᱟᱪᱪᱷᱟ, ᱱᱚᱣᱟ ᱰᱤᱡᱮ ᱫᱚ ᱱᱟᱦᱟᱜ ᱛᱤᱱᱟᱹᱜ ᱢᱚᱡᱟ ᱟᱵᱚ ᱞᱟᱹᱜᱤᱫ? ᱦᱮᱸ, ᱢᱚᱡᱽ ᱜᱮ ᱛᱟᱵᱚᱱᱟ, ᱟᱹᱰᱤ ᱵᱟᱹᱲᱦᱤᱭᱟ, ᱠᱩᱲᱤ ᱠᱚᱲᱟ ᱠᱚ ᱨᱟᱹᱥᱠᱟᱹᱜ ᱠᱟᱱ ᱛᱟᱵᱚᱱᱟ ᱟᱨ ᱱᱟᱯᱟᱭ ᱜᱮ ᱵᱩᱡᱷᱟᱹᱜ ᱠᱟᱱ ᱛᱟᱵᱚᱱᱟ, ᱤᱱᱟᱹᱜᱮ ᱱᱟᱯᱟᱭ ᱵᱟᱲᱟ ᱜᱮ᱾ ᱟᱪᱪᱷᱟ, ᱱᱚᱰᱮ ᱵᱚᱱ ᱧᱮᱞᱮᱫ ᱠᱟᱱᱟ, ᱥᱟᱹᱨᱤᱜᱮ ᱱᱚᱰᱮ ᱫᱚ ᱦᱟᱸᱜ ᱰᱤᱡᱮ ᱫᱚ ᱱᱟᱦᱟᱜ ᱯᱩᱨᱟᱹᱯᱩᱨᱤ ᱥᱟᱯᱳᱨᱴ ᱜᱮ ᱢᱮᱱᱟᱜᱼᱟ᱾ ᱟᱨ ᱥᱟᱱᱟᱢ ᱦᱚᱲᱟᱜ ᱨᱟᱹᱥᱠᱟᱹ ᱚᱱᱟ ᱰᱤᱡᱮ ᱦᱚᱛᱮ ᱛᱮᱜᱮ ᱦᱩᱭᱩᱜᱚᱜ ᱠᱟᱱᱟ, ᱢᱮᱱᱠᱷᱟᱱ ᱱᱤᱛ ᱫᱷᱟᱹᱨᱤᱡ ᱫᱚ ᱦᱟᱸᱜ ᱛᱩᱢᱫᱟᱜ ᱴᱟᱢᱟᱠ ᱫᱚ ᱟᱹᱣᱨᱤ ᱩᱰᱩᱠᱚᱜ ᱛᱟᱵᱚᱱᱟ᱾ ᱮᱱᱛᱮ ᱵᱚᱱ ᱧᱮᱞᱟ ᱱᱟᱦᱟᱜ ᱛᱟᱭᱚᱢ ᱥᱮᱫ, ᱡᱩᱫᱤ ᱛᱩᱢᱫᱟᱜ ᱴᱟᱢᱟᱠ ᱩᱰᱩᱠᱚᱜ ᱠᱷᱟᱱ, ᱮᱸᱰᱮᱠᱷᱟᱱ ᱫᱮᱞᱟ ᱱᱟᱦᱟᱜ ᱟᱨᱦᱚᱸ ᱠᱚ ᱫᱩᱲᱩᱵ ᱵᱟᱲᱟ ᱟᱠᱟᱱ ᱛᱟᱵᱚᱱ ᱜᱮᱭᱟ ᱟᱭᱢᱟ ᱦᱚᱲ ᱜᱮ᱾